ᱛᱚᱵᱮ ᱵᱚᱭᱦᱟ ᱠᱚ, ᱱᱚᱣᱟ ᱜᱮ ᱦᱩᱭᱩᱜ ᱠᱟᱱᱟ ᱚᱞ ᱥᱟᱱᱛᱟᱞ ᱥᱴᱩᱰᱮᱱᱴᱥ ᱤᱭᱩᱱᱤᱭᱚᱱ᱾ ᱱᱚᱣᱟ ᱵᱚᱭᱚᱞ ᱴᱚᱞᱟ ᱟᱹᱛᱩ ᱨᱮ ᱵᱮᱱᱟᱜ ᱠᱟᱱᱟ ᱥᱟᱱᱛᱟᱞᱤ ᱵᱷᱚᱵᱚᱱ, ᱥᱟᱶᱛᱮ ᱱᱚᱣᱟ ᱠᱚᱢᱤᱭᱩᱱᱤᱴᱤ ᱦᱚᱞ ᱵᱚᱱ ᱧᱮᱞᱟ ᱟᱢᱥᱤᱜᱩᱲᱤ ᱨᱮᱱᱟᱜ᱾ ᱱᱚᱣᱟ ᱠᱚᱢᱤᱭᱩᱱᱤᱴᱤ ᱴᱚᱭᱞᱮᱴ ᱞᱮ ᱧᱟᱢ ᱠᱟᱜᱼᱟ᱾ ᱦᱮᱞᱳ, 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 ᱥᱟᱱᱟᱢ ᱠᱚᱜᱮ ᱥᱮᱛᱟᱜ ᱡᱚᱦᱟᱨ᱾ ᱟᱥᱚᱜ ᱠᱟᱹᱱᱟᱹᱧ ᱡᱮ ᱟᱹᱰᱤ ᱵᱮᱥ ᱟᱨ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱛᱮᱦᱮᱧ ᱫᱚ ᱢᱤᱱᱟᱹᱧᱟ ᱩᱫᱟᱞᱜᱩᱲᱤ ᱨᱮ, ᱟᱨ ᱩᱫᱟᱞᱜᱩᱲᱤ ᱨᱮ ᱛᱮᱦᱮᱧ ᱫᱚ ᱯᱷᱟᱥᱴ ᱴᱟᱭᱤᱢ ᱤᱧ ᱟᱸᱡᱚᱢ ᱮᱫᱟ ᱡᱮ ᱥᱟᱱᱛᱟᱞᱤ ᱵᱷᱚᱵᱚᱱ ᱠᱚ ᱵᱮᱱᱟᱣ ᱞᱟᱹᱜᱤᱫ ᱢᱮᱱᱛᱮ᱾ ᱟᱫᱚ ᱚᱱᱟ ᱫᱚ ᱦᱩᱭᱩᱜ ᱠᱟᱱᱟ ᱟᱢᱡᱩᱞᱤ ᱥᱮᱫ ᱨᱮ᱾ ᱟᱫᱚ ᱚᱱᱟᱛᱮ ᱟᱞᱮ ᱠᱷᱚᱱ ᱫᱚ ᱤᱱᱟᱹ ᱫᱚ ᱵᱟᱝ ᱡᱷᱟᱹᱞᱟ, ᱚᱱᱟᱛᱮ ᱚᱸᱰᱮᱧ ᱪᱟᱞᱟᱣ ᱜᱚᱫᱚᱜᱼᱟ᱾ ᱟᱨ ᱚᱠᱚᱭᱴᱟᱜ ᱢᱤᱱᱤᱥᱴᱟᱨ ᱮ ᱦᱤᱡᱩᱜ ᱠᱟᱱ, ᱢᱟᱱᱮ ᱪᱮᱫ ᱜᱳᱵᱤᱱᱫᱚ ᱥᱟᱨ, ᱢᱟᱱᱮ ᱦᱮᱸ, ᱱᱚᱣᱟ ᱩᱫᱟᱞᱜᱩᱲᱤ ᱰᱤᱥᱴᱨᱤᱠᱴ ᱨᱮᱱ ᱦᱚᱸᱭ ᱮᱢᱮᱞᱮ ᱠᱟᱱᱟ, ᱟᱨ ᱚᱠᱟᱴᱟᱜ ᱫᱚ ᱵᱚᱰᱳᱞᱮᱱᱰ ᱨᱮᱱ ᱦᱚᱸ ᱰᱮᱯᱩᱴᱤ ᱪᱤᱯ ᱠᱟᱱᱟᱭ᱾ ᱟᱫᱚ ᱩᱱᱤ ᱢᱟᱱᱚᱛᱟᱱ ᱢᱟᱦᱟᱥᱚᱭ ᱦᱤᱡᱩᱜ ᱠᱟᱱᱟ᱾ ᱟᱫᱚ ᱫᱮᱞᱟ ᱩᱱᱤ ᱵᱚᱱ ᱪᱟᱞᱟᱜᱼᱟ ᱟᱨ ᱵᱚᱱ ᱧᱟᱯᱟᱢᱮᱭᱟ, ᱟᱨ ᱚᱱᱟ ᱥᱟᱱᱛᱟᱞᱤ ᱵᱷᱚᱵᱚᱱ ᱪᱮᱫ ᱞᱮᱠᱟ ᱠᱚ ᱵᱮᱱᱟᱣ ᱮᱫᱟ, ᱪᱮᱫ ᱞᱮᱠᱟ ᱠᱚ ᱩᱰᱷᱟᱹᱣ ᱮᱫᱟ ᱦᱟᱸᱜ᱾ ᱟᱫᱚ ᱫᱮᱞᱟ ᱚᱱᱟ ᱛᱮᱦᱮᱧ ᱡᱚᱛᱚ ᱰᱤᱴᱮᱞᱥ ᱛᱮᱵᱚᱱ ᱧᱮᱞᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱦᱮᱸ, ᱟᱫᱚ ᱪᱟᱞᱟᱜ ᱪᱟᱞᱟᱜ ᱜᱮ ᱧᱟᱢ ᱠᱮᱫ ᱠᱚᱣᱟ, ᱦᱩᱲᱩ ᱠᱚ ᱨᱚᱦᱚᱭᱮᱫᱟ ᱱᱚᱰᱮ ᱮᱠᱮᱵᱟᱨᱮ᱾ ᱟᱨ ᱦᱟᱱᱟ ᱯᱩᱨᱟᱹ ᱦᱟᱱᱛᱮ ᱯᱮ ᱧᱮᱞ ᱫᱟᱲᱮᱭᱟᱜ ᱠᱟᱱᱟ, ᱦᱟᱱᱛᱮ ᱫᱚ ᱯᱩᱨᱟᱹ ᱥᱤ ᱦᱚᱸ ᱟᱹᱰᱤ ᱠᱚᱢ ᱜᱮᱠᱚ ᱥᱤ ᱠᱟᱫᱟ, ᱡᱟᱵᱚᱴ ᱦᱚᱸ ᱟᱹᱰᱤ ᱠᱚᱢ ᱜᱮᱭᱟ᱾ ᱱᱚᱰᱮ ᱫᱚ ᱨᱚᱦᱚᱭ ᱠᱚ ᱮᱦᱚᱵ ᱮᱱᱟ᱾ ᱦᱟᱹᱱᱤ ᱞᱟᱹᱴᱩ ᱞᱤᱰᱟᱨ ᱢᱮᱱᱟᱭᱟ, ᱱᱩᱭ ᱫᱚ ᱢᱚᱱᱛᱨᱤ, ᱛᱟᱭᱱᱚᱢ ᱥᱮᱫ ᱠᱷᱚᱱᱮ ᱧᱮᱞᱮᱫ ᱠᱚᱣᱟ ᱢᱚᱡᱽ ᱛᱮ ᱠᱚ ᱨᱚᱦᱚᱭᱮᱫᱟ ᱥᱮ ᱵᱟᱝ᱾ ᱦᱮᱸ, ᱫᱟᱫᱟ ᱢᱮᱱᱟᱭᱟ ᱱᱚᱛᱮ ᱨᱮ, ᱱᱩᱭ ᱫᱟᱫᱟ ᱜᱮ ᱵᱚᱪᱷᱚᱨ ᱵᱚᱪᱷᱚᱨ ᱱᱚᱛᱮ ᱫᱚ ᱯᱷᱟᱥ ᱮ ᱡᱟᱛᱨᱟ ᱞᱟᱦᱟᱭᱟ, ᱦᱟᱝ? ᱵᱚᱪᱷᱚᱨ ᱵᱚᱪᱷᱚᱨ᱾ ᱦᱮᱸ, ᱱᱚᱜᱼᱚᱭ ᱤᱧ ᱜᱮ ᱯᱨᱚᱛᱷᱚᱢ ᱤᱧ ᱡᱟᱛᱨᱟ ᱞᱟᱦᱟ ᱟᱠᱟᱜᱼᱟ ᱟᱞᱮ ᱟᱹᱛᱩ ᱨᱮᱫᱚ᱾ ᱦᱮᱸ, ᱟᱨ ᱚᱱᱠᱟ ᱜᱮ ᱦᱩᱭᱩᱜᱼᱟ ᱵᱚᱪᱷᱚᱨ ᱵᱚᱪᱷᱚᱨ, ᱠᱷᱟᱹᱞᱤ ᱱᱤᱭᱟᱹ ᱵᱚᱪᱷᱚᱨ ᱫᱚ ᱵᱟᱝ, ᱯᱩᱨᱟᱹ ᱵᱚᱪᱷᱚᱨ ᱵᱚᱪᱷᱚᱨ ᱜᱮ ᱫᱟᱫᱟ ᱜᱮ ᱮᱦᱚᱵ ᱞᱟᱦᱟᱭᱟ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱦᱮᱸ, ᱛᱚᱵᱮ ᱵᱚᱭᱦᱟ ᱠᱚ, ᱱᱤᱛᱚᱜ ᱫᱚᱧ ᱥᱮᱴᱮᱨᱱᱟ᱾ ᱱᱚᱣᱟ ᱫᱚ ᱦᱩᱭᱩᱜ ᱠᱟᱱᱟ ᱵᱚᱭᱚᱞ ᱟᱹᱛᱩ, ᱵᱚᱭᱚᱞ ᱴᱚᱞᱟ᱾ ᱟᱫᱚ ᱱᱚᱣᱟ ᱫᱚ ᱦᱩᱭᱩᱜ ᱠᱟᱱᱟ ᱵᱚᱭᱚᱞ ᱴᱚᱞᱟ ᱨᱮᱱᱟᱜ ᱯᱷᱤᱞᱰ᱾ ᱟᱫᱚ ᱟᱹᱰᱤ ᱠᱟᱡᱟᱠ ᱜᱤᱧ ᱢᱤᱥ ᱫᱟ, ᱪᱮᱫᱟᱜ ᱥᱮ ᱟᱭᱢᱟ ᱵᱚᱪᱷᱚᱨ ᱠᱷᱚᱱ ᱚᱸᱰᱮ ᱵᱟᱹᱧ ᱠᱷᱮᱞᱟᱣ ᱠᱟᱫᱟ᱾ ᱟᱨ ᱦᱚᱸᱜᱼᱚᱭ ᱱᱚᱣᱟ ᱜᱮ ᱦᱩᱭᱩᱜ ᱠᱟᱱᱟ ᱵᱚᱭᱚᱞ ᱴᱚᱞᱟ ᱨᱮᱱᱟᱜ ᱢᱤᱫ ᱵᱟᱨ ᱱᱚᱰᱮ ᱫᱚᱠᱟᱱ ᱛᱟᱦᱮᱱ ᱠᱟᱱ ᱛᱟᱦᱮᱸᱫ᱾ ᱟᱫᱚ ᱛᱤᱦᱤᱧ ᱫᱚ ᱢᱤᱴᱤᱝ ᱱᱚᱰᱮ ᱜᱮ ᱢᱮᱱᱟᱜᱼᱟ᱾ ᱟᱫᱚ ᱱᱚᱰᱮ ᱥᱟᱱᱛᱟᱞᱤ ᱚᱠᱟᱴᱟᱜ ᱫᱚ ᱩᱫᱟᱞᱜᱩᱲᱤ ᱮᱨᱤᱭᱟ ᱨᱮᱱ ᱥᱟᱱᱛᱟᱞᱤ ᱱᱤᱭᱩᱡᱽ ᱢᱤᱰᱤᱭᱟ ᱨᱮᱱ ᱱᱚᱰᱮ ᱜᱟᱹᱠᱷᱩᱲᱤᱭᱟᱹ ᱠᱚ ᱢᱮᱱᱟᱜ ᱠᱚᱣᱟ᱾ ᱟᱫᱚ ᱱᱩᱭ ᱢᱟᱦᱟᱥᱚᱭ ᱜᱮ ᱦᱩᱭᱩᱜ ᱠᱟᱱᱟ ᱟᱥᱟᱢ ᱯᱷᱳᱠᱟᱥ ᱨᱮᱱ ᱜᱮ, ᱦᱟᱝ? ᱵᱟᱝ, ᱱᱤᱭᱩᱡᱽ ᱞᱟᱭᱤᱵᱷ᱾ ᱱᱤᱭᱩᱡᱽ ᱞᱟᱭᱤᱵᱷ ᱨᱮᱱ, ᱦᱮᱸ᱾ ᱟᱨ ᱟᱥᱟᱢ ᱯᱷᱳᱠᱟᱥ ᱨᱮᱱ ᱫᱚ? ᱵᱟᱝ, ᱦᱳᱭ᱾ ᱟᱥᱟᱢ ᱯᱷᱳᱠᱟᱥ ᱫᱚ ᱵᱟᱹᱱᱩᱜ ᱠᱚᱣᱟ, ᱤᱧ ᱫᱚ ᱟᱥᱟᱢ ᱯᱷᱳᱠᱟᱥ ᱫᱚ ᱵᱟᱹᱱᱩᱜ ᱠᱚᱣᱟ, ᱦᱟᱝ? SC live. SC live, ᱦᱳᱭ᱾ ᱟᱨ ᱥᱟᱱᱛᱟᱞᱤ ᱱᱚᱨᱛᱷ ᱤᱥᱴ᱾ ᱥᱟᱱᱛᱟᱞᱤ north east, ᱟᱪᱪᱷᱟ, ᱦᱳᱭ᱾ ᱠᱮᱢᱮᱨᱟᱢᱮᱱ ᱠᱟᱱ᱾ ᱦᱳᱭ, ᱩᱱᱤ ᱫᱚᱭ ᱠᱮᱢᱮᱨᱟᱢᱮᱱ ᱠᱟᱱᱟ᱾ ᱦᱮᱸ, ᱛᱚ ᱠᱮᱢᱮᱨᱟᱢᱮᱱ ᱡᱟᱹᱨᱩᱲᱟ ᱛᱷᱚᱨ ᱛᱟᱭᱱᱚᱢ ᱥᱮᱫ ᱨᱮ᱾ ᱦᱳᱭ, ᱟᱫᱚ ᱱᱩᱠᱩ ᱦᱚᱸ ᱢᱮᱱᱟᱜ ᱠᱚᱣᱟ, ᱟᱫᱚ ᱥᱟᱨ ᱛᱟᱺᱜᱤ ᱵᱷᱤᱛᱨᱤ ᱨᱮᱜᱮ ᱢᱮᱱᱟᱜ ᱞᱮᱭᱟ ᱡᱚᱛᱚ ᱦᱚᱲ ᱜᱮ᱾ ᱟᱫᱚ ᱦᱟᱱᱮ ᱦᱟᱸᱰᱮ ᱜᱮ, ᱚᱱᱮ ᱚᱱᱟ ᱜᱮ ᱠᱟᱱ ᱜᱮᱭᱟ ᱡᱟᱹᱱᱤᱡ ᱥᱟᱱᱛᱟᱞᱤ ᱵᱷᱚᱵᱚᱱ ᱫᱚ᱾ ᱟᱫᱚ ᱦᱟᱱᱮ ᱦᱟᱸᱰᱮ ᱠᱚ ᱵᱤᱫ ᱵᱟᱲᱟ ᱠᱟᱫᱟ, ᱟᱫᱚ ᱚᱸᱰᱮ ᱵᱚᱱ ᱪᱟᱞᱟᱜᱼᱟ ᱦᱟᱸᱜ᱾ ᱟᱫᱚ ᱦᱟᱯᱮ, ᱟᱥᱚᱞᱤᱡ ᱮ ᱦᱮᱡ ᱞᱮᱱ ᱜᱮᱭᱟ, ᱟᱫᱚ ᱩᱱᱠᱩ ᱛᱟᱭᱱᱚᱢ ᱛᱟᱭᱱᱚᱢ ᱜᱮᱵᱚᱱ ᱪᱟᱞᱟᱜᱼᱟ ᱦᱟᱸᱜ᱾ ᱦᱮᱸ, ᱛᱚᱵᱮ ᱵᱚᱭᱦᱟ ᱠᱚ, ᱪᱮᱫ ᱞᱮᱠᱟ ᱦᱟᱱᱛᱮ ᱨᱮᱧ ᱛᱟᱦᱮᱸ ᱠᱟᱱᱟ, ᱟᱫᱚ ᱱᱤᱛᱚᱜ ᱫᱚ ᱚᱱᱟ ᱢᱤᱴᱤᱝ ᱦᱚᱞ ᱥᱮᱫ ᱛᱷᱚᱲᱟ ᱜᱟᱱᱤᱧ ᱦᱮᱡ ᱠᱟᱱᱟ᱾ ᱟᱫᱚ ᱥᱟᱨ ᱟᱹᱣᱨᱤ ᱦᱤᱡᱩᱜ ᱨᱮᱜᱮ, ᱟᱫᱚ ᱱᱩᱠᱩ ᱱᱚᱰᱮ ᱛᱤᱱᱟᱹᱜ ᱵᱚᱭᱚᱞ ᱨᱮᱱ ᱜᱮ ᱢᱮᱱᱟᱜ ᱠᱚ, ᱩᱱᱠᱩ ᱜᱮ ᱛᱷᱚᱲᱟ ᱜᱟᱱ ᱵᱚᱱ ᱠᱩᱞᱤ ᱞᱮᱠᱚ ᱜᱮ, ᱦᱚᱯᱚᱱ ᱜᱚ ᱛᱟᱠᱚ, ᱢᱟᱨᱟᱝ ᱜᱚ ᱛᱟᱠᱚ, ᱡᱚᱛᱚ ᱦᱚᱲ ᱜᱮ ᱵᱚᱭᱚᱞ ᱟᱹᱛᱩ ᱨᱮᱱ ᱠᱟᱱ ᱜᱮᱭᱟ ᱯᱮ ᱥᱮ ᱚᱠᱟ ᱥᱮᱫ ᱨᱮᱱ? ᱵᱚᱭᱚᱞ ᱟᱹᱛᱩ ᱨᱮᱱ ᱜᱮ, ᱦᱟᱝ? ᱦᱮᱸ, ᱟᱫᱚ ᱛᱮᱦᱮᱧ ᱡᱮ ᱱᱚᱣᱟ ᱱᱚᱰᱮ ᱠᱚ ᱦᱮᱡ ᱠᱟᱱᱟ ᱦᱟᱸᱜ, ᱟᱫᱚ ᱦᱚᱯᱚᱱ ᱜᱚ ᱛᱟᱠᱚ ᱦᱚᱸ, ᱟᱫᱚ ᱤᱧ ᱦᱚᱸ ᱨᱟᱹᱥᱠᱟᱹ ᱜᱤᱧ ᱵᱩᱡᱷᱟᱹᱣ ᱮᱫᱟ, ᱪᱮᱫᱟᱜ ᱪᱚᱝ ᱤᱧ ᱦᱚᱸ ᱚᱱᱠᱟ ᱜᱮ ᱯᱷᱟᱥᱴ ᱴᱟᱭᱤᱢ ᱤᱧ ᱟᱸᱡᱚᱢ ᱮᱫᱟ ᱡᱮ ᱥᱟᱱᱛᱟᱞᱤ ᱟᱵᱚ ᱞᱟᱹᱜᱤᱫ ᱚᱱᱠᱟ ᱠᱚ ᱵᱮᱱᱟᱣ ᱮᱫᱟ᱾ ᱥᱮ ᱪᱮᱫ ᱞᱮᱠᱟ, ᱨᱟᱹᱥᱠᱟᱹ ᱯᱮ ᱵᱩᱡᱷᱟᱹᱣ ᱮᱫᱟ ᱥᱮ ᱵᱟᱝ? ᱨᱟᱹᱥᱠᱟᱹ ᱜᱮ ᱵᱩᱡᱷᱟᱹᱣ ᱵᱟᱝ? ᱤᱱᱟᱹᱜ ᱵᱚᱪᱷᱚᱨ ᱦᱩᱭᱱᱟ, ᱦᱮᱸ, ᱤᱧ ᱦᱚᱸ ᱱᱚᱝᱠᱟ ᱜᱮ ᱩᱱ ᱦᱤᱞᱳᱜ ᱜᱤᱧ ᱟᱸᱡᱚᱢ ᱮᱫᱟ ᱡᱮ ᱱᱚᱝᱠᱟᱱᱟᱜ ᱡᱟᱦᱟᱱᱟᱜ ᱠᱚ ᱵᱮᱱᱟᱣ ᱮᱫᱟ, ᱚᱱᱟᱛᱮ ᱛᱮᱦᱮᱧ ᱫᱚ ᱮᱠᱮᱵᱟᱨᱮᱧ ᱦᱮᱡ ᱮᱱᱟ, ᱥᱟᱹᱨᱤ ᱵᱟᱝ ᱫᱚ ᱱᱟᱥᱮ, ᱚᱱᱟᱛᱮᱧ ᱦᱮᱡ ᱮᱱᱟ ᱛᱮᱦᱮᱧ᱾ ᱟᱫᱚ ᱨᱟᱹᱥᱠᱟᱹ ᱜᱮ ᱵᱩᱡᱷᱟᱹᱜ ᱠᱟᱱᱟ᱾ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱟᱨᱦᱚᱸ ᱟᱵᱚᱱ ᱵᱟᱰᱟᱭᱟ, ᱟᱫᱚ ᱛᱷᱚᱲᱟ ᱜᱟᱱ ᱛᱟᱺᱜᱤ ᱵᱷᱮᱫ ᱨᱮᱜᱮ ᱵᱚᱱ ᱛᱟᱦᱮᱱᱟ ᱦᱟᱸᱜ᱾ ᱱᱚᱛᱮ ᱵᱚᱭᱚᱞ ᱴᱚᱞᱟ ᱥᱮᱫ ᱨᱮᱱ ᱠᱟᱱᱛᱮ, ᱟᱫᱚ ᱦᱟᱹᱛᱤ ᱞᱟᱜᱟ ᱢᱤᱫᱴᱮᱡ ᱦᱚᱲᱤᱧ ᱧᱟᱢ ᱠᱟᱫᱮᱭᱟ ᱟᱨᱦᱚᱸ, ᱛᱮᱧᱟᱝ ᱜᱮ᱾ ᱟᱫᱚ ᱛᱮᱧᱟᱝ ᱜᱩᱨᱩ ᱜᱮ ᱟᱫᱚ ᱦᱟᱹᱛᱤ ᱞᱟᱜᱟᱭᱤᱡ ᱠᱟᱱᱟᱭ᱾ ᱟᱫᱚ ᱟᱪᱪᱷᱟ, ᱟᱢ ᱞᱟᱹᱭ ᱢᱮ, ᱪᱮᱫ ᱞᱮᱠᱟᱢ ᱟᱹᱭᱠᱟᱹᱣ ᱮᱫᱟ? ᱢᱟᱱᱮ, ᱤᱧ ᱱᱚᱰᱮ ᱯᱷᱟᱥᱴ ᱴᱟᱭᱤᱢ ᱤᱧ ᱟᱸᱡᱚᱢ ᱮᱫᱟ ᱡᱮ ᱥᱟᱱᱛᱟᱞᱤ ᱠᱚ ᱞᱟᱹᱜᱤᱫ ᱪᱮᱫ ᱠᱚ ᱵᱮᱱᱟᱣ ᱮᱫᱟ, ᱥᱟᱱᱛᱟᱞᱤ ᱵᱷᱚᱵᱚᱱ ᱥᱮ ᱪᱮᱫ ᱞᱮᱠᱟ? ᱥᱟᱱᱛᱟᱞᱤ ᱵᱷᱚᱵᱚᱱ᱾ ᱦᱮᱸ᱾ ᱯᱷᱟᱥᱴ ᱴᱟᱭᱤᱢ ᱱᱤᱭᱟᱹ ᱟᱢᱡᱩᱞᱤ ᱮᱨᱤᱭᱟ ᱨᱮ᱾ ᱦᱮᱸ᱾ ᱱᱤᱭᱟᱹ ᱯᱷᱟᱥᱴ ᱠᱟᱱᱟ, ᱧᱟᱢ ᱠᱟᱱᱟ᱾ ᱦᱮᱸ᱾ ᱦᱮᱸ, ᱟᱫᱚ ᱛᱷᱚᱲᱟ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱞᱮ ᱦᱚᱲ ᱠᱚ ᱵᱤᱥᱮᱥ, ᱪᱮᱫ ᱠᱚ ᱢᱮᱱᱟ, ᱦᱚᱲ ᱠᱚ ᱞᱟᱹᱜᱤᱫ ᱛᱮ ᱛᱮᱦᱮᱧ ᱱᱚᱰᱮ ᱢᱤᱫᱴᱮᱡ ᱴᱟᱹᱴᱤ ᱞᱮᱠᱟ ᱦᱩᱭᱩᱜ ᱠᱟᱱᱟ ᱱᱚᱣᱟ᱾ ᱦᱮᱸ, ᱦᱮᱸ, ᱥᱟᱹᱨᱤ ᱜᱮ᱾ ᱟᱨ ᱱᱚᱣᱟ ᱵᱩᱨᱩ ᱮᱨᱤᱭᱟ ᱨᱮ ᱥᱟᱹᱨᱤ ᱜᱮ ᱱᱚᱰᱮ ᱡᱩᱫᱤ ᱥᱟᱱᱛᱟᱞᱤ ᱵᱷᱚᱵᱚᱱ ᱵᱮᱱᱟᱣ ᱞᱮᱱᱠᱷᱟᱡ, ᱱᱚᱣᱟ ᱫᱚ ᱢᱟᱱᱮ ᱥᱟᱱᱛᱟᱞᱤ ᱠᱚᱣᱟᱜ ᱜᱟᱲ ᱞᱮᱠᱟ ᱠᱟᱱ ᱜᱮᱭᱟ, ᱚᱱᱠᱟ ᱵᱚᱱ ᱥᱟᱵ ᱫᱟᱲᱮᱭᱟᱜᱼᱟ, ᱦᱮᱸ ᱥᱮ ᱵᱟᱝ? ᱤᱧ ᱦᱚᱸ ᱚᱱᱟᱜᱮ ᱨᱟᱹᱥᱠᱟᱹ ᱜᱤᱧ ᱵᱩᱡᱷᱟᱹᱣ ᱮᱫᱟ, ᱚᱱᱟᱛᱮ ᱮᱠᱮᱵᱟᱨᱮ ᱚᱲᱟᱜ ᱠᱷᱚᱱᱤᱧ ᱩᱰᱩᱠ ᱦᱮᱡ ᱮᱱᱟ᱾ ᱦᱚᱞᱟ ᱵᱟᱝ ᱫᱚ ᱢᱟᱦᱱᱫᱮᱨ ᱦᱤᱞᱳᱜ ᱜᱤᱧ ᱵᱟᱰᱟᱭ ᱠᱟᱫᱟ ᱡᱮ ᱱᱚᱝᱠᱟ ᱠᱚ ᱵᱮᱱᱟᱣ ᱞᱟᱹᱜᱤᱫ ᱢᱮᱱᱛᱮ᱾ ᱟᱫᱚ ᱫᱮᱞᱟ᱾ ᱛᱚᱵᱮ ᱵᱚᱭᱦᱟ ᱠᱚ, ᱱᱚᱣᱟ ᱜᱮ ᱦᱩᱭᱩᱜ ᱠᱟᱱᱟ ᱚᱞ ᱥᱟᱱᱛᱟᱞ ᱥᱴᱩᱰᱮᱱᱴᱥ ᱤᱭᱩᱱᱤᱭᱚᱱ, ᱟᱢᱡᱩᱞᱤ ᱟᱧᱪᱚᱞᱤᱠ ᱠᱚᱢᱤᱴᱤ᱾ ᱟᱢᱡᱩᱞᱤ ᱟᱧᱪᱚᱞᱤᱠ ᱠᱚᱢᱤᱴᱤ ᱨᱮᱢᱟ ᱱᱤᱛᱚᱜ ᱢᱟ ᱵᱤᱞᱰᱤᱝ ᱢᱟ, ᱚᱲᱟᱜ ᱢᱟ ᱵᱮᱱᱟᱜ ᱠᱟᱱᱟ ᱦᱟᱸᱜ᱾ ᱟᱫᱚ ᱤᱱᱟᱹ ᱛᱟᱭᱱᱚᱢ ᱜᱮ ᱱᱚᱣᱟ ᱠᱚ ᱮᱦᱚᱵ ᱠᱟᱛᱮ ᱜᱮ ᱦᱟᱸᱜ ᱦᱟᱱᱛᱮ ᱟᱥᱛᱮ ᱟᱥᱛᱮ ᱮᱴᱟᱜ ᱥᱮᱫ ᱦᱚᱸ ᱵᱮᱱᱟᱜᱼᱟ᱾ ᱪᱮᱫ ᱞᱮᱠᱟ, ᱡᱟᱵᱨᱮ ᱴᱚᱞᱟ ᱥᱮᱫ ᱨᱮᱦᱚᱸ ᱡᱟᱹᱥᱛᱤ ᱥᱟᱱᱛᱟᱞ ᱜᱮ ᱢᱮᱱᱟᱜ ᱠᱚᱣᱟ, ᱟᱫᱚ ᱚᱱᱛᱮ ᱦᱚᱸ ᱵᱮᱱᱟᱜᱼᱟ᱾ ᱟᱫᱚ ᱫᱮᱞᱟ ᱥᱮ ᱚᱸᱰᱮ ᱵᱚᱱ ᱧᱮᱞ ᱞᱟᱦᱟ ᱠᱟᱜ ᱞᱮᱜᱮ ᱡᱮ ᱱᱚᱣᱟ ᱫᱚ ᱪᱮᱫ ᱚᱲᱟᱜ ᱠᱟᱱᱟ ᱢᱮᱱᱛᱮ᱾ ᱟᱫᱚ ᱦᱚᱸᱜᱼᱚᱭ ᱱᱚᱰᱮ ᱦᱟᱸᱜ ᱯᱷᱤᱛᱟᱹ ᱠᱚ ᱜᱮᱫᱟ᱾ ᱟᱫᱚ ᱚᱱᱟ ᱦᱚᱸ ᱛᱟᱭᱱᱚᱢ ᱛᱮᱧ ᱩᱫᱩᱜ ᱟᱵᱚᱱᱟ᱾ ᱟᱫᱚ ᱱᱤᱛᱚᱜ ᱫᱚ ᱦᱟᱱᱮ ᱧᱮᱞ ᱯᱮ, ᱚᱱᱟ ᱧᱩᱛᱩᱢ ᱵᱚᱱ ᱧᱮᱞ ᱞᱟᱦᱟ ᱠᱟᱜ ᱞᱮᱜᱮ, Name of scheme, construction of Santali Bhavan. ᱦᱟᱱᱮ ᱧᱮᱞ ᱯᱮ, foundation stone laid by Srijut Gobindo Chandra Basumatary, Deputy Chief cum MLA, Udalguri ᱨᱮᱱ ᱦᱚᱸᱭ MLA ᱠᱟᱱᱟ᱾ ᱟᱫᱚ ᱱᱚᱣᱟ ᱫᱚ ᱥᱟᱹᱨᱤᱜᱮ ᱨᱟᱹᱥᱠᱟᱹ ᱜᱮ ᱟᱨ ᱢᱚᱡᱽ ᱜᱮ ᱵᱩᱡᱷᱟᱹᱜ ᱠᱟᱱᱟ, ᱪᱮᱫᱟᱜ ᱪᱚᱝ ᱟᱵᱚ ᱥᱟᱱᱛᱟᱲ ᱦᱚᱯᱚᱱ ᱫᱚ ᱛᱮᱦᱮᱧ ᱱᱚᱣᱟ ᱵᱚᱰᱳᱞᱮᱱᱰ ᱮᱨᱤᱭᱟ ᱨᱮ ᱟᱵᱚ ᱡᱩᱫᱤ ᱵᱚᱱ ᱢᱮᱱᱮᱫ ᱠᱟᱱ ᱠᱷᱟᱡ ᱡᱮ ᱟᱵᱚ ᱦᱚᱸ ᱮᱴᱟᱜ ᱡᱟᱹᱛ ᱠᱚ ᱴᱟᱠᱠᱟᱨ ᱡᱩᱫᱤ ᱮᱢᱟᱵᱚᱱ ᱡᱟᱹᱨᱩᱲ ᱠᱷᱟᱱ ᱫᱚ, ᱱᱮᱛᱟᱨᱟᱜ ᱞᱟᱹᱲᱦᱟᱹᱭᱟᱜ ᱡᱩᱜᱽ ᱫᱚ ᱞᱟᱦᱟᱛᱮ ᱞᱮᱠᱟ ᱟᱜ ᱥᱟᱨ ᱠᱚᱛᱮ ᱫᱚ ᱵᱟᱝ, ᱱᱮᱛᱟᱨ ᱫᱚ ᱦᱩᱭᱩᱜ ᱠᱟᱱᱟ ᱚᱞᱚᱜ ᱯᱟᱲᱦᱟᱜ ᱛᱮ᱾ ᱟᱫᱚ ᱚᱞᱚᱜ ᱯᱟᱲᱦᱟᱜ ᱛᱮᱫᱚ ᱚᱠᱚᱭ ᱠᱚ ᱧᱮᱞ ᱛᱚ ᱫᱟᱲᱮᱭᱟᱫ ᱠᱚᱣᱟ? ᱚᱠᱚᱭ ᱥᱴᱩᱰᱮᱱᱴᱥ ᱤᱭᱩᱱᱤᱭᱚᱱ ᱠᱚ ᱠᱟᱱ ᱜᱮᱭᱟ ᱠᱚ, ᱚᱠᱚᱭ ᱠᱚᱫᱚ ᱜᱤᱫᱽᱨᱟᱹ ᱠᱚᱠᱚ ᱧᱮᱞ ᱛᱚ ᱫᱟᱨᱚᱛ ᱫᱟᱲᱮᱭᱟᱠᱚᱣᱟ᱾ ᱟᱫᱚ ᱡᱩᱫᱤ ᱱᱚᱝᱠᱟᱱᱟᱜ ᱡᱩᱫᱤ ᱵᱤᱞᱰᱤᱝ ᱠᱚ ᱵᱮᱱᱟᱣ ᱞᱮᱱ ᱠᱷᱟᱡ, ᱠᱚᱱᱥᱴᱨᱟᱠᱥᱚᱱ ᱵᱮᱱᱟᱣ ᱞᱮᱱ ᱠᱷᱟᱡ, ᱱᱚᱣᱟ ᱫᱚ ᱦᱩᱭᱩᱜ ᱠᱟᱱᱟ ᱟᱢᱡᱩᱞᱤ ᱮᱨᱤᱭᱟ᱾ ᱟᱨ ᱟᱢᱡᱩᱞᱤ ᱱᱚᱣᱟ ᱫᱚ ᱵᱚᱭᱚᱞ, ᱱᱚᱸᱰᱮ ᱠᱷᱚᱱ ᱟᱹᱰᱤ ᱥᱮᱱᱴᱟᱨ ᱜᱮᱭᱟ᱾ ᱦᱟᱱᱛᱮ ᱢᱮᱱᱟᱜ ᱠᱟᱜ ᱟᱨ ᱪᱮᱫ ᱠᱚ ᱢᱮᱱᱟ, ᱟᱢᱥᱤᱜᱩᱲᱤ ᱢᱮᱱᱟᱜᱼᱟ, ᱦᱟᱱᱛᱮ ᱢᱮᱱᱟᱜᱼᱟ ᱦᱟᱹᱛᱤ ᱠᱩᱞᱦᱤ, ᱟᱨᱚ ᱦᱟᱱᱮ ᱦᱟᱱᱛᱮ ᱢᱮᱱᱟᱜᱼᱟ ᱟᱢᱡᱩᱞᱤ, ᱟᱢᱡᱩᱞᱤ ᱜᱮ ᱢᱮᱱᱟᱜᱼᱟ ᱦᱟᱱᱛᱮ ᱨᱮ, ᱟᱨᱦᱚᱸ ᱦᱟᱱᱛᱮ ᱨᱮ ᱡᱮᱱᱚ ᱟᱢᱡᱩᱞᱤ ᱢᱮᱱᱟᱜᱼᱟ, ᱟᱨᱚ ᱦᱟᱱᱛᱮ ᱨᱮ ᱡᱷᱟᱨᱱᱟ ᱴᱚᱞᱟ, ᱡᱷᱟᱨᱱᱟ ᱴᱚᱞᱟ᱾ ᱟᱫᱚ ᱟᱹᱰᱤ ᱥᱮᱱᱴᱟᱨ ᱮᱨᱤᱭᱟ ᱠᱟᱱᱟ᱾ ᱟᱵᱚ ᱠᱚᱨᱮᱱ ᱜᱤᱫᱽᱨᱟᱹ ᱫᱚ ᱪᱤᱠᱟᱹᱛᱮ ᱩᱫᱽᱜᱟᱹᱣᱱᱟ ᱵᱟᱠᱚ ᱧᱟᱢ ᱮᱫᱟ, ᱵᱟᱰᱟᱭ? ᱪᱮᱫᱟᱜ ᱪᱚᱝ ᱛᱟᱞᱟ ᱛᱟᱞᱟ ᱨᱮ ᱩᱱᱠᱩ ᱩᱫᱽᱜᱟᱹᱣᱱᱟ ᱮᱢᱟ ᱠᱚ ᱞᱟᱹᱜᱤᱫ, ᱩᱱᱠᱩ ᱧᱮᱞ ᱛᱚᱫᱟᱨᱚᱛ ᱠᱚ ᱞᱟᱹᱜᱤᱫ ᱦᱚᱲ ᱵᱟᱹᱱᱩᱜ ᱠᱚᱣᱟ᱾ ᱟᱨ ᱦᱚᱲ ᱛᱟᱦᱮᱱ ᱠᱷᱟᱡ ᱨᱮᱦᱚᱸ ᱢᱤᱴᱤᱝ ᱚᱲᱟᱜ ᱵᱟᱹᱱᱩᱜ ᱛᱟᱵᱚᱱᱟ, ᱢᱟᱱᱮ ᱚᱱᱮ ᱚᱱᱟ ᱛᱮᱜᱮ᱾ ᱟᱫᱚ ᱱᱚᱣᱟ ᱠᱚ ᱵᱮᱱᱟᱣ ᱞᱮᱠᱷᱟᱱ ᱫᱚ ᱟᱹᱰᱤ ᱢᱚᱡᱽ ᱜᱮ ᱦᱩᱭᱩᱜᱼᱟ᱾ ᱟᱯᱮ ᱠᱚᱣᱟᱜ ᱪᱮᱫ ᱨᱟᱭ ᱠᱟᱱ ᱛᱟᱯᱮᱭᱟ? ᱟᱯᱮᱭᱟᱜ ᱪᱮᱫ ᱯᱮ ᱦᱩᱫᱤᱥᱚᱜ ᱠᱟᱱᱟ ᱚᱱᱟᱛᱮ? ᱟᱯᱮ ᱪᱮᱫ ᱯᱮ ᱢᱮᱱᱟ ᱚᱱᱟᱨᱮ? ᱟᱯᱮ ᱛᱷᱚᱲᱟ ᱜᱟᱱ ᱠᱚᱢᱮᱱᱴᱥ ᱨᱮ ᱦᱟᱸᱜ ᱞᱟᱹᱭ ᱛᱟᱵᱚᱱ ᱯᱮ᱾ ᱛᱚᱵᱮ ᱠᱷᱟᱱ ᱥᱟᱨ ᱮ ᱥᱮᱴᱮᱨᱮᱱᱟ ᱟᱨ ᱥᱮᱴᱮᱨ ᱛᱚᱨᱟ ᱜᱮ ᱥᱟᱱᱛᱟᱞᱤᱭᱟᱜ ᱱᱤᱭᱚᱢ ᱥᱮᱫ ᱞᱮᱠᱟᱛᱮ ᱟᱛᱟᱝ ᱟᱫᱮᱨ ᱠᱮᱫᱮᱭᱟ ᱟᱨ ᱥᱟᱱᱛᱟᱞᱤ ᱯᱟᱹᱧᱪᱤ ᱛᱮ ᱟᱛᱟᱝ ᱫᱟᱨᱟᱢ ᱠᱮᱫᱮᱭᱟ᱾ ᱟᱨ ᱥᱟᱶᱛᱮ ᱚᱱᱟ ᱢᱤᱴᱤᱝ ᱠᱚᱦᱚᱸ ᱦᱩᱭᱱᱟ ᱟᱨ ᱢᱤᱴᱤᱝ ᱨᱮ ᱱᱟᱥᱮᱭᱟᱜ ᱢᱤᱫ ᱜᱷᱟᱹᱲᱤᱡ ᱟᱸᱡᱚᱢ ᱠᱮᱫᱟ᱾ ᱦᱮᱸ, ᱢᱤᱴᱤᱝ ᱫᱚ ᱪᱟᱵᱟᱭᱮᱱᱟ᱾ ᱟᱫᱚ ᱱᱤᱛᱚᱜ ᱫᱚ ᱚᱠᱟᱴᱟᱜ ᱫᱚ ᱯᱷᱤᱛᱟᱹ ᱜᱮᱫ ᱢᱮᱱᱟᱜ, ᱮᱱᱟᱱ ᱚᱠᱟ ᱥᱮᱫ ᱱᱚᱛᱮ ᱫᱚᱧ ᱦᱮᱡ ᱞᱮᱱ, ᱟᱫᱚ ᱚᱸᱰᱮ ᱜᱮ ᱦᱟᱸᱜ ᱯᱷᱤᱛᱟᱹ ᱜᱮᱫ ᱦᱩᱭᱩᱜᱼᱟ᱾ ᱟᱫᱚ ᱛᱚᱵᱮ ᱫᱷᱩᱯ ᱫᱷᱩᱬᱟᱹᱣ ᱟᱛᱮ, ᱤᱱᱟᱹ ᱠᱟᱛᱮ ᱱᱟᱹᱨᱠᱚᱲ ᱱᱚᱝᱠᱟ ᱠᱮᱪᱟᱜ ᱠᱟᱛᱮ, ᱱᱚᱝᱠᱟ ᱯᱷᱤᱛᱟᱹ ᱜᱮᱫ ᱠᱟᱛᱮ ᱱᱚᱣᱟ ᱩᱫᱽᱜᱷᱟᱴᱚᱱ ᱦᱩᱭᱮᱱᱟ᱾ ᱦᱮᱸ, ᱟᱫᱚ ᱱᱚᱰᱮ ᱜᱮ ᱦᱟᱸᱜ ᱵᱮᱱᱟᱜ ᱠᱟᱱᱟ᱾ ᱟᱫᱚ ᱱᱚᱣᱟ ᱜᱮ ᱥᱟᱨ ᱛᱷᱚᱲᱟ ᱜᱟᱱᱮ ᱧᱮᱞ ᱦᱚᱴᱚ ᱠᱟᱫᱟ, ᱟᱨ ᱚᱱᱟᱜᱮ ᱡᱮ ᱢᱮᱛᱟ ᱠᱚ ᱠᱟᱱᱟ ᱢᱚᱡᱽ ᱛᱮ ᱡᱮᱢᱚᱱ ᱠᱚ ᱠᱟᱹᱢᱤ, ᱪᱮᱫᱟᱜ ᱪᱚᱝ ᱚᱱᱟ ᱫᱚ ᱢᱤᱫ ᱵᱟᱨ ᱵᱚᱪᱷᱚᱨ ᱞᱟᱹᱜᱤᱫ ᱫᱚ ᱵᱟᱝ ᱛᱷᱚᱨ, ᱟᱭᱢᱟ ᱵᱚᱪᱷᱚᱨ ᱞᱟᱹᱜᱤᱫ ᱱᱚᱣᱟ ᱫᱚ ᱚᱲᱟᱜ ᱫᱚ ᱵᱮᱱᱟᱜ ᱠᱟᱱᱟ᱾ ᱟᱪᱪᱷᱟ, ᱚᱱᱟ ᱩᱰᱷᱟᱹᱣ ᱢᱟ ᱦᱩᱭᱮᱱ, ᱩᱰᱷᱟᱹᱣ ᱦᱩᱭ ᱠᱟᱛᱮ ᱱᱤᱛᱚᱜ ᱫᱚ ᱟᱨ ᱛᱤᱱᱟᱹᱜ ᱢᱤᱴᱤᱝ ᱠᱚ ᱦᱮᱡ ᱵᱟᱲᱟ ᱞᱮᱱ, ᱟᱨ ᱱᱤᱛᱚᱜ ᱫᱚ ᱨᱮᱸᱜᱮᱡ ᱦᱚᱸ ᱨᱮᱸᱜᱮᱡ ᱠᱚᱣᱟ ᱛᱷᱚᱨ᱾ ᱟᱫᱚ ᱤᱱᱟᱹ ᱞᱚᱞᱚ ᱨᱮᱦᱚᱸ ᱛᱤᱦᱤᱧ ᱫᱟᱜ ᱦᱚᱸᱭ ᱫᱟᱜ ᱞᱮᱫᱟ ᱥᱮᱛᱟᱜ ᱥᱮᱫ, ᱟᱫᱚ ᱱᱤᱛᱚᱜ ᱫᱚ ᱛᱷᱚᱲᱟ ᱜᱟᱱᱮ ᱱᱟᱥᱮ ᱱᱟᱥᱮ ᱜᱮ ᱥᱤᱛᱩᱝ ᱠᱟᱫᱟ, ᱟᱫᱚ ᱞᱚᱞᱚ ᱠᱟᱱ ᱜᱮᱭᱟ, ᱞᱚᱞᱚ ᱠᱟᱱ ᱜᱮᱭᱟ, ᱦᱮᱸ ᱥᱮ ᱵᱟᱝ? ᱞᱚᱞᱚ ᱠᱟᱱ ᱜᱮᱭᱟ᱾ ᱞᱚᱞᱚ ᱠᱟᱱ ᱜᱮᱭᱟ᱾ ᱟᱫᱚ ᱞᱚᱞᱚ ᱞᱟᱹᱜᱤᱫ ᱦᱚᱸᱭ ᱟᱨᱦᱚᱸ ᱞᱚᱞᱚ ᱞᱚᱞᱚ ᱜᱮ ᱡᱚᱢᱟᱜ ᱠᱚ ᱟᱹᱜᱩ ᱠᱟᱫᱟ, ᱞᱚᱞᱚ ᱞᱚᱞᱚ ᱡᱚᱢᱟᱜ ᱟᱨᱦᱚᱸ ᱨᱮᱭᱟᱲ ᱨᱮᱭᱟᱲ ᱧᱩᱭ ᱞᱟᱹᱜᱤᱫ, ᱦᱮᱸ ᱥᱮ ᱵᱟᱝ ᱞᱟᱹᱴᱩ ᱜᱚ? ᱦᱳᱭ, ᱦᱟᱱᱮ ᱨᱟᱥᱠᱤ᱾ ᱞᱟᱹᱴᱩ ᱜᱚ, ᱵᱮᱥ ᱵᱟᱲᱟ ᱜᱮᱭᱟᱢ? ᱵᱮᱥ ᱵᱟᱲᱟ ᱜᱮᱭᱟ᱾ ᱦᱮᱸ᱾ ᱟᱪᱪᱷᱟ, ᱛᱷᱚᱲᱟ ᱛᱷᱚᱲᱟᱢ ᱧᱮᱧᱮᱞ ᱠᱟᱱᱟ ᱦᱟᱝ? ᱦᱮᱸ᱾ ᱮᱱᱟᱱ ᱠᱷᱚᱱ ᱠᱷᱟᱹᱞᱤ ᱤᱧᱟᱹᱜ ᱢᱚᱱᱛᱚᱵᱵᱚ, ᱢᱟᱱᱮ ᱤᱧᱟᱹᱜ ᱜᱤᱧ ᱨᱚᱲ ᱮᱫᱟ ᱛᱷᱚᱲᱟ᱾ ᱫᱚ ᱱᱤᱛᱚᱜ ᱫᱚ ᱱᱚᱸᱰᱮᱱ ᱠᱚᱜᱮ ᱵᱚᱱ ᱛᱷᱚᱲᱟ ᱵᱚᱱ ᱠᱩᱞᱤ ᱞᱮᱠᱚ ᱜᱮ ᱥᱮ ᱱᱩᱠᱩ ᱜᱮ ᱪᱮᱫ ᱞᱮᱠᱟ ᱠᱚ ᱵᱩᱡᱷᱟᱹᱣ ᱮᱫᱟ ᱱᱚᱣᱟ ᱵᱚᱭᱚᱞ ᱟᱹᱛᱩ ᱨᱮᱱ ᱥᱮ ᱟᱢᱡᱩᱞᱤ ᱟᱧᱪᱚᱞᱤᱠ ᱨᱮᱱ᱾ ᱟᱫᱚ ᱦᱚᱯᱚᱱ ᱵᱟ ᱢᱮᱱᱟᱭᱟ, ᱟᱫᱚ ᱱᱩᱭ ᱜᱤᱧ ᱠᱩᱞᱤ ᱠᱟᱭ ᱞᱟᱹᱜᱤᱫ ᱪᱮᱫ ᱞᱮᱠᱟ ᱵᱩᱡᱷᱟᱹᱜ ᱠᱟᱱᱟ ᱡᱮ ᱱᱚᱝᱠᱟ ᱥᱟᱱᱛᱟᱞᱤ ᱵᱷᱚᱵᱚᱱ ᱠᱚᱨᱮᱱᱟᱜ ᱞᱟᱦᱟᱛᱮ ᱟᱸᱡᱚᱢ ᱵᱟᱲᱟ ᱞᱮᱱᱟ ᱥᱮ ᱵᱟᱝ, ᱟᱨ ᱱᱚᱣᱟ ᱵᱮᱱᱟᱣ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? ᱱᱤᱛᱚᱜ ᱫᱚ ᱢᱚᱴᱟᱢᱩᱴᱤ ᱱᱚᱰᱮ ᱢᱚᱡᱽ ᱦᱩᱭᱩᱜᱼᱟ ᱢᱮᱱ ᱠᱟᱛᱮ ᱟᱥ ᱢᱮᱱᱟᱜ ᱛᱟᱞᱮᱭᱟ, ᱟᱨ ᱞᱟᱦᱟ ᱠᱷᱚᱱ ᱟᱥ ᱛᱟᱦᱮᱸ ᱠᱟᱱ ᱛᱟᱞᱮ ᱜᱮᱭᱟ, ᱟᱨ ᱟᱞᱮ ᱜᱮ ᱞᱟᱦᱟ ᱠᱷᱚᱱ ᱮᱛᱚᱦᱚᱵ ᱱᱚᱰᱮ ᱟᱞᱮ ᱜᱮ ᱦᱩᱭ ᱦᱚᱪᱚᱭ ᱨᱮᱭᱟᱜ ᱫᱚᱞᱮ ᱦᱩᱫᱤᱥ ᱞᱟᱦᱟ ᱟᱹᱜᱩ ᱞᱮᱫ ᱛᱟᱦᱮᱸ ᱠᱟᱱ ᱜᱮᱭᱟ᱾ ᱟᱨ ᱛᱤᱦᱤᱧ ᱫᱚ ᱢᱟᱱᱮ ᱚᱱᱟ ᱢᱚᱱ ᱫᱚ ᱯᱩᱨᱟᱹᱣᱮᱱ ᱛᱮ ᱢᱟᱱᱮ ᱟᱞᱮ ᱢᱚᱡᱽ ᱞᱮ ᱟᱹᱭᱠᱟᱹᱣᱮᱫ ᱠᱟᱱᱟ᱾ ᱦᱮᱸ, ᱟᱨ ᱱᱤᱛᱚᱜ ᱱᱚᱣᱟ ᱵᱮᱱᱟᱣ ᱥᱮᱫ ᱛᱮ, ᱥᱟᱱᱛᱟᱞᱤ ᱵᱷᱚᱵᱚᱱ ᱥᱮᱫ ᱵᱮᱱᱟᱣ ᱥᱮᱫ ᱛᱮ ᱱᱤᱛᱚᱜ ᱵᱚᱱ ᱦᱩᱫᱤᱥ ᱫᱟᱲᱮᱭᱟᱜᱼᱟ ᱡᱮ ᱡᱟᱹᱱᱤᱡ ᱛᱤᱱᱟᱹᱜ ᱠᱚ ᱨᱟᱠᱟᱵ ᱦᱤᱡᱩᱜ ᱠᱟᱱ ᱛᱟᱵᱚᱱ ᱠᱚ ᱡᱩᱣᱟᱹᱱ ᱠᱩᱲᱤ ᱠᱚᱲᱟ ᱠᱚ, ᱩᱱᱠᱩ ᱠᱚ ᱩᱫᱽᱜᱟᱹᱣᱱᱟ ᱮᱢᱟᱣᱟᱠᱚ ᱞᱟᱹᱜᱤᱫ ᱦᱚᱸ ᱱᱚᱣᱟ ᱦᱚᱸ ᱢᱤᱫᱴᱮᱡ ᱴᱷᱟᱹᱭ ᱚᱱᱟ ᱦᱚᱸ ᱢᱤᱫᱴᱮᱱ ᱢᱚᱡᱽ ᱤᱭᱟᱹ ᱦᱩᱭᱩᱜ ᱠᱟᱱᱟ, ᱢᱟᱱᱮ ᱡᱟᱦᱟᱱᱟᱜ ᱢᱤᱫ ᱜᱚᱴᱮᱡ ᱜᱟᱞᱢᱟᱨᱟᱣ ᱮᱢᱟᱱ ᱠᱚ ᱦᱩᱭ ᱞᱮᱱ ᱨᱮ, ᱩᱱ ᱨᱮ ᱢᱟᱱᱮ ᱢᱚᱡᱽ ᱦᱩᱭᱩᱜᱼᱟ, ᱢᱟᱱᱮ ᱞᱮᱠᱟᱛᱮ ᱦᱚᱲ ᱠᱚ ᱥᱮᱴᱮᱨ ᱫᱟᱲᱮᱭᱟᱜᱼᱟ᱾ ᱟᱨ ᱱᱚᱣᱟ ᱢᱤᱫᱴᱮᱱ ᱥᱮᱱᱴᱟᱨ ᱡᱟᱭᱜᱟ ᱞᱮ ᱫᱚᱦᱚ ᱟᱠᱟᱫ ᱛᱮᱜᱮ ᱢᱚᱡᱽ ᱞᱮ ᱵᱩᱡᱷᱟᱹᱣ ᱮᱫᱟ᱾ ᱦᱳᱭ, ᱪᱮᱫᱟᱜ ᱪᱚᱝ ᱥᱮᱱᱴᱟᱨ ᱞᱮᱠᱟᱛᱮ ᱡᱩᱫᱤ ᱵᱚᱱ ᱢᱮᱱ ᱞᱮᱠᱷᱟᱡ ᱡᱮ ᱩᱫᱟᱞᱜᱩᱲᱤ ᱨᱮ ᱡᱩᱫᱤ ᱦᱩᱭ ᱞᱮᱱ ᱠᱷᱟᱡ, ᱱᱚᱣᱟ ᱵᱩᱨᱩ ᱥᱩᱨ ᱨᱮᱱ ᱪᱷᱟᱛᱨᱚ ᱠᱚᱦᱚᱸ ᱦᱟᱸᱰᱮ ᱚᱞᱚᱜ ᱠᱩᱲᱤ ᱠᱚᱲᱟ ᱠᱚ ᱦᱟᱸᱰᱮ ᱪᱟᱞᱟᱜ ᱞᱟᱹᱜᱤᱫ ᱫᱚ ᱛᱷᱚᱲᱟ ᱚᱥᱩᱵᱤᱫᱷᱟ ᱧᱚᱜ ᱜᱮᱭᱟ᱾ ᱚᱥᱩᱵᱤᱫᱷᱟ ᱛᱟᱦᱮᱸ ᱠᱟᱱᱟ᱾ ᱚᱥᱩᱵᱤᱫᱷᱟ᱾ ᱟᱨ ᱮᱱᱛᱮ ᱫᱟᱜ ᱫᱤᱱ ᱫᱚ ᱟᱨᱚ ᱛᱮᱫ ᱚᱥᱩᱵᱤᱫᱷᱟ᱾ ᱟᱨ ᱡᱮᱱᱮᱵᱟ ᱱᱚᱝᱠᱟ, ᱦᱳᱭ, ᱱᱚᱝᱠᱟ ᱟᱧᱪᱚᱞᱤᱠ ᱟᱧᱪᱚᱞᱤᱠ ᱦᱩᱭ ᱞᱮᱱ ᱠᱷᱟᱡ ᱫᱚ ᱵᱤᱰᱟᱹᱣ ᱞᱟᱦᱟᱨᱮ ᱡᱩᱫᱤ ᱩᱫᱽᱜᱟᱹᱣᱱᱟ ᱮᱢ ᱞᱮᱠᱚ ᱠᱷᱟᱡ ᱫᱚ ᱟᱹᱰᱤ ᱢᱚᱡᱽ ᱦᱩᱭᱩᱜᱼᱟ᱾ ᱟᱹᱰᱤ ᱢᱚᱡᱽ ᱦᱩᱭᱩᱜᱼᱟ᱾ ᱚᱱᱟ ᱫᱚ ᱟᱞᱮ ᱞᱟᱹᱜᱤᱫ ᱦᱚᱸ ᱞᱟᱦᱟ ᱠᱷᱚᱱ ᱜᱮ ᱦᱩᱫᱤᱥ ᱫᱚ ᱢᱮᱱᱟᱜᱼᱟ, ᱱᱤᱛ ᱠᱷᱚᱱ ᱫᱚ ᱵᱟᱝ᱾ ᱦᱮᱸ, ᱟᱫᱚ ᱦᱚᱸᱜᱼᱚ ᱱᱚᱝᱠᱟᱛᱮ ᱟᱹᱰᱤ ᱵᱷᱤᱛᱨᱤ ᱡᱟᱭᱜᱟ ᱨᱮ ᱵᱮᱱᱟᱣ ᱟᱠᱟᱱ ᱛᱮ ᱱᱚᱣᱟ ᱫᱚ ᱟᱹᱰᱤ ᱢᱚᱡᱽ ᱠᱟᱛᱷᱟ ᱠᱟᱱᱟ, ᱦᱮᱸ ᱥᱮ ᱵᱟᱝ? ᱟᱹᱰᱤ ᱢᱚᱡᱽ ᱠᱟᱛᱷᱟ ᱠᱟᱱᱟ, ᱟᱨ ᱚᱱᱟ ᱤᱭᱟᱹ ᱛᱮᱜᱮ ᱱᱚᱰᱮ ᱡᱩᱢᱤ ᱫᱚᱞᱮ ᱮᱢᱚᱜ ᱠᱟᱱᱟ ᱟᱞᱮ ᱫᱚ᱾ ᱦᱮᱸ, ᱦᱮᱸ᱾ ᱦᱳᱭ, ᱟᱭᱢᱟ ᱥᱟᱨᱦᱟᱣ᱾ ᱛᱚᱵᱮ ᱵᱚᱱ ᱧᱮᱞ ᱠᱮᱫᱟ ᱡᱮ ᱥᱟᱹᱨᱤᱜᱮ ᱟᱹᱰᱤ ᱨᱟᱹᱥᱠᱟᱹ ᱜᱮᱠᱚ ᱵᱩᱡᱷᱟᱹᱣ ᱮᱫᱟ᱾ ᱛᱚᱵᱮ ᱥᱟᱨ ᱱᱚᱰᱮ ᱜᱟᱞᱢᱟᱨᱟᱣ ᱥᱚᱢᱚᱭ ᱵᱟᱭ ᱧᱟᱢ ᱞᱮᱫ ᱛᱮ ᱢᱤᱫᱴᱮᱡ ᱡᱟᱭᱜᱟᱧ ᱯᱟᱸᱡᱟ ᱤᱫᱤ ᱠᱮᱫᱮᱭᱟ ᱟᱨ ᱚᱸᱰᱮ ᱪᱟᱞᱟᱣ ᱠᱟᱛᱮ ᱤᱧ ᱠᱩᱞᱤ ᱠᱮᱫᱮᱭᱟ᱾ ᱟᱨ ᱡᱮᱦᱮᱛᱩ ᱥᱟᱱᱛᱟᱲᱤ ᱵᱟᱭ ᱵᱟᱰᱟᱭᱟ, ᱚᱱᱟᱛᱮ ᱵᱳᱰᱳ ᱛᱮᱜᱮᱧ ᱠᱩᱞᱤ ᱠᱮᱫᱮᱭᱟ᱾ ᱟᱨ ᱢᱤᱫ ᱵᱟᱨ ᱠᱟᱛᱷᱟ ᱚᱱᱠᱟ ᱰᱮᱵᱷᱞᱚᱯᱢᱮᱱᱴ ᱨᱮᱱᱟᱜ ᱠᱟᱛᱷᱟ ᱠᱚᱭ ᱨᱚᱲ ᱞᱮᱫ ᱛᱮ, ᱚᱱᱟᱛᱮ ᱢᱤᱫᱴᱮᱡ ᱡᱟᱭᱜᱟᱧ ᱪᱟᱞᱟᱣᱱᱟ ᱚᱸᱰᱮ ᱧᱮᱞ ᱞᱟᱹᱜᱤᱫ ᱥᱟᱹᱨᱤ ᱵᱟᱝ ᱫᱚ ᱱᱟᱥᱮ ᱰᱮᱵᱷᱞᱚᱯᱢᱮᱱᱴ ᱦᱩᱭ ᱠᱟᱱᱟ ᱥᱮ ᱵᱟᱝ᱾ ᱮᱱᱟᱱ ᱧᱚᱜ ᱥᱮᱫ ᱤᱧ ᱦᱮᱡ ᱠᱟᱱᱟ, ᱪᱮᱫᱟᱜ ᱪᱚᱝ ᱵᱚᱱ ᱢᱮᱱ ᱠᱮᱭᱟ ᱡᱮ ᱪᱮᱫ ᱠᱚ ᱠᱟᱹᱢᱤ ᱟᱠᱟᱫᱟ ᱟᱨ ᱪᱮᱫ ᱠᱚ ᱵᱟᱠᱚ ᱠᱟᱹᱢᱤ ᱟᱠᱟᱫᱟ, ᱚᱱᱟᱛᱮ ᱛᱷᱚᱲᱟ ᱜᱟᱱ ᱟᱨᱦᱚᱸᱧ ᱵᱟᱰᱟᱭ ᱧᱟᱢ ᱠᱮᱫᱟ ᱡᱮ ᱱᱚᱛᱮ ᱰᱟᱦᱟᱨ ᱠᱚᱠᱚ ᱵᱮᱱᱟᱣ ᱮᱫᱟ, ᱚᱱᱟᱛᱮᱧ ᱦᱮᱡ ᱮᱱᱟ᱾ ᱱᱚᱣᱟ ᱫᱚ ᱦᱩᱭᱩᱜ ᱠᱟᱱᱟ ᱟᱢᱥᱤᱜᱩᱲᱤ ᱟᱹᱛᱩ᱾ ᱟᱢᱥᱤᱜᱩᱲᱤ ᱟᱹᱛᱩ ᱠᱟᱹᱴᱤᱡ ᱠᱷᱚᱱ ᱜᱤᱧ ᱧᱮᱞ ᱟᱹᱜᱩ ᱟᱠᱟᱫ ᱡᱮ ᱟᱫᱚ ᱰᱟᱦᱟᱨ ᱱᱚᱰᱮᱱᱟᱜ ᱟᱹᱰᱤ ᱵᱟᱹᱲᱤᱡ ᱜᱮ ᱛᱟᱦᱮᱸ ᱠᱟᱱᱟ, ᱟᱫᱚ ᱱᱤᱛᱚᱜ ᱦᱚᱸᱜᱼᱚᱭ ᱠᱚ ᱵᱮᱱᱟᱣ ᱮᱫᱟ᱾ ᱱᱤᱛᱚᱜ ᱦᱚᱸᱜᱼᱚᱭ ᱱᱚᱰᱮ ᱫᱚ ᱥᱤᱥᱤ ᱵᱞᱚᱠ ᱦᱟᱸᱜ ᱵᱮᱱᱟᱜᱼᱟ, ᱚᱱᱟ ᱰᱟᱦᱟᱨ, ᱚᱱᱟ ᱞᱟᱹᱜᱤᱫ ᱛᱮ ᱠᱚ ᱦᱚᱸᱜᱼᱚᱭ ᱠᱚ ᱨᱮᱰᱤᱭᱮᱫᱟ᱾ ᱟᱫᱚ ᱱᱚᱣᱟ ᱥᱩᱨ ᱨᱮᱜᱮ ᱚᱠᱟᱴᱟᱜ ᱫᱚ ᱦᱟᱱᱮ ᱦᱟᱸᱰᱮ ᱢᱤᱫᱴᱮᱡ, ᱚᱱᱟ ᱫᱚ ᱦᱩᱭᱩᱜ ᱠᱟᱱᱟ ᱢᱟᱹᱡᱷᱤ ᱛᱷᱟᱱ, ᱟᱨ ᱱᱚᱰᱮ ᱥᱩᱨ ᱨᱮᱜᱮ ᱢᱮᱱᱟᱜ ᱟᱠᱟᱫ ᱱᱚᱰᱮ ᱜᱤᱨᱡᱟᱹ ᱚᱲᱟᱜ᱾ ᱟᱫᱚ ᱱᱚᱰᱮ ᱴᱚᱭᱞᱮᱴ ᱠᱚ ᱮᱢᱚᱜ ᱠᱟᱱᱟ, ᱟᱫᱚ ᱱᱚᱰᱮ ᱦᱚᱸ ᱴᱚᱭᱞᱮᱴ ᱠᱚ ᱵᱮᱱᱟᱣ ᱠᱟᱫᱟ᱾ ᱟᱫᱚ ᱚᱱᱟᱜᱮ ᱥᱟᱹᱨᱤᱜᱮ, ᱢᱟᱱᱮ ᱪᱮᱫ, ᱱᱤᱭᱟᱹ ᱵᱟᱨ ᱤᱧ ᱦᱚᱸᱧ ᱧᱮᱞ ᱠᱮᱫᱟ ᱡᱮ ᱦᱮᱸ, ᱥᱟᱹᱨᱤ ᱠᱟᱛᱷᱟ ᱫᱚ ᱠᱟᱛᱷᱟ ᱠᱟᱱ ᱜᱮᱭᱟ ᱡᱮ ᱱᱟᱣᱟ ᱥᱚᱨᱠᱟᱨ ᱱᱩᱠᱩ ᱦᱮᱡ ᱠᱟᱛᱮ ᱱᱚᱣᱟ ᱠᱚᱠᱚ ᱵᱮᱱᱟᱣ ᱠᱟᱫᱟ᱾ ᱟᱫᱚ ᱱᱚᱰᱮᱱᱤᱡ ᱜᱮ ᱢᱤᱫ ᱦᱚᱲ ᱜᱟᱹᱠᱷᱩᱲᱤᱭᱟᱹ ᱢᱮᱱᱟᱭᱟ, ᱟᱫᱚ ᱩᱱᱤ ᱜᱮᱵᱚᱱ ᱠᱩᱞᱤᱭᱮᱭᱟ ᱡᱮ ᱱᱤᱭᱟᱹ ᱥᱩᱵᱤᱫᱷᱟ ᱫᱚ ᱛᱤᱥ ᱠᱷᱚᱱ ᱠᱚ ᱧᱟᱢ ᱮᱫᱟ? ᱟᱫᱚ ᱢᱟᱥᱮ ᱦᱟᱱᱮ ᱦᱟᱸᱰᱮ ᱚᱞ ᱟᱠᱟᱱᱟ, ᱴᱷᱮᱢᱟ ᱵᱟᱥᱛᱤ ᱠᱮᱛᱷᱚᱞᱤᱠ ᱪᱟᱨᱪ, ᱢᱟᱱᱮ ᱱᱚᱣᱟ ᱫᱚ ᱥᱟᱱᱛᱟᱞᱤ ᱛᱮᱫᱚ ᱵᱚᱱ ᱢᱮᱱ ᱠᱮᱭᱟ ᱟᱢᱥᱤᱜᱩᱲᱤ ᱜᱮ᱾ ᱟᱫᱚ ᱱᱩᱭ ᱢᱟᱦᱟᱥᱚᱭ ᱜᱮᱵᱚᱱ ᱠᱩᱞᱤᱭᱮᱭᱟ᱾ ᱢᱟᱥᱮ ᱟᱢᱜᱮ ᱞᱟᱹᱭ ᱢᱮ, ᱪᱮᱫ ᱞᱮᱠᱟᱢ ᱵᱩᱡᱷᱟᱹᱣ ᱮᱫᱟ ᱱᱤᱛᱚᱜ? ᱟᱨ ᱞᱟᱦᱟᱛᱮ ᱱᱚᱝᱠᱟᱱᱟᱜ ᱯᱮ ᱧᱟᱢ ᱵᱟᱲᱟ ᱞᱮᱫᱟ ᱥᱮ ᱵᱟᱝ? ᱟᱨ ᱱᱤᱛᱚᱜ ᱧᱟᱢᱚᱜ ᱠᱟᱱᱟ, ᱪᱮᱫ ᱞᱮᱠᱟ ᱯᱮ ᱵᱩᱡᱷᱟᱹᱣ ᱮᱫᱟ? ᱡᱚᱛᱚ ᱠᱚ ᱡᱚᱦᱟᱨ, ᱤᱧᱟᱹᱜ ᱧᱩᱛᱩᱢ ᱫᱚ ᱞᱩᱠᱟᱥ ᱢᱩᱨᱢᱩ᱾ ᱞᱟᱦᱟ ᱛᱮᱫᱚ ᱚᱱᱠᱟ ᱫᱚ ᱵᱟᱞᱮ ᱧᱟᱢ ᱵᱟᱲᱟ ᱟᱠᱟᱫ ᱛᱟᱦᱮᱸᱜᱼᱟ᱾ ᱱᱤᱭᱟᱹ ᱵᱟᱨ UPPL ᱥᱚᱨᱠᱟᱨ ᱦᱮᱡ ᱠᱟᱛᱮ ᱱᱚᱣᱟ ᱠᱚᱢᱤᱭᱩᱱᱤᱴᱤ ᱴᱚᱭᱞᱮᱴ ᱞᱮ ᱧᱟᱢ ᱠᱟᱜᱼᱟ᱾ ᱥᱚᱨᱠᱟᱨ ᱥᱮᱫ ᱠᱷᱚᱱ ᱫᱚ ᱦᱚᱸᱜᱼᱚ ᱱᱟ ᱜᱮᱞᱮ ᱧᱟᱢ ᱠᱟᱫᱟ᱾ ᱢᱟ, ᱟᱭᱢᱟ ᱥᱟᱨᱦᱟᱣ᱾ ᱟᱪᱪᱷᱟ, ᱦᱮᱸ᱾ ᱦᱮᱸ, ᱛᱚᱵᱮ ᱦᱚᱸᱜᱼᱚᱭ ᱱᱚᱝᱠᱟ ᱜᱮᱵᱚᱱ ᱧᱮᱞ ᱠᱮᱫᱟ᱾ ᱟᱫᱚ ᱱᱤᱛᱚᱜ ᱟᱨᱦᱚᱸ ᱵᱚᱱ ᱪᱟᱞᱟᱣ ᱧᱚᱜᱚᱜᱼᱟ ᱦᱟᱱᱛᱮ᱾ ᱚᱸᱰᱮ ᱟᱸᱡᱚᱢ ᱠᱟᱱᱟ ᱡᱮ ᱠᱚᱢᱤᱭᱩᱱᱤᱴᱤ ᱦᱚᱞ ᱦᱚᱸ ᱟᱢᱥᱤᱜᱩᱲᱤ ᱨᱮᱠᱚ ᱵᱮᱱᱟᱣ ᱮᱫᱟ᱾ ᱵᱟᱯ ᱨᱮ, ᱦᱚᱲᱟᱜ ᱡᱟᱭᱜᱟ ᱨᱮ ᱠᱚᱢᱤᱭᱩᱱᱤᱴᱤ ᱦᱚᱞ ᱦᱚᱸᱠᱚ ᱵᱮᱱᱟᱣ ᱮᱫᱟ᱾ ᱟᱨᱦᱚᱸ ᱱᱚᱣᱟ ᱞᱟᱦᱟᱛᱮ ᱢᱟ ᱚᱱᱠᱟ ᱵᱟᱝᱜᱮ ᱵᱩᱡᱷᱟᱹᱜ, ᱵᱟᱝᱜᱮ ᱟᱸᱡᱚᱢᱚᱜ ᱠᱟᱱ ᱛᱟᱦᱮᱸᱜᱼᱟ ᱡᱮ ᱱᱤᱛᱚᱜ ᱦᱚᱲ ᱟᱹᱛᱩ ᱨᱮᱜᱮ ᱧᱮᱞ ᱞᱮᱠᱷᱟᱡ ᱜᱤᱧ ᱢᱮᱱᱟ ᱵᱚᱞᱮ ᱪᱮᱫ ᱦᱚᱸ ᱵᱟᱹᱱᱩᱜ ᱛᱟᱵᱚᱱᱟ᱾ ᱟᱨ ᱢᱮᱪᱚ ᱟᱹᱛᱩ ᱨᱮᱫᱚ ᱡᱚᱛᱚ ᱟᱠᱚ ᱜᱮᱠᱚ ᱦᱟᱛᱟᱣ ᱪᱟᱵᱟᱭᱟ᱾ ᱟᱫᱚ ᱥᱟᱱᱛᱟᱲ ᱟᱹᱛᱩ ᱠᱚᱨᱮ ᱦᱩᱭᱩᱜ ᱠᱟᱱᱛᱮ ᱨᱟᱹᱥᱠᱟᱹ ᱜᱤᱧ ᱵᱩᱡᱷᱟᱹᱣ ᱮᱫᱟ, ᱥᱮ ᱪᱮᱫ ᱯᱮ ᱢᱮᱱ ᱠᱮᱭᱟ? ᱦᱮᱸ, ᱛᱚᱵᱮ ᱱᱤᱛᱚᱜ ᱫᱚᱧ ᱧᱮᱞᱮᱫ ᱠᱚᱣᱟ ᱡᱮ ᱟᱢᱥᱤᱜᱩᱲᱤ ᱨᱮᱱ ᱮᱠᱮᱵᱟᱨᱮ ᱠᱩᱲᱤ ᱟᱨ ᱠᱚᱲᱟ ᱮᱠᱮᱵᱟᱨᱮ ᱢᱤᱞᱟᱹᱣ ᱠᱟᱛᱮ ᱠᱚ ᱠᱷᱮᱞᱟᱭᱮᱫᱟ᱾ ᱦᱮᱸ, ᱱᱩᱠᱤᱱ ᱠᱩᱲᱤ ᱵᱟᱨᱭᱟ ᱢᱮᱱᱟᱜ ᱠᱤᱱᱟᱹ, ᱵᱟᱹᱠᱤᱱ ᱠᱚᱢᱟᱣᱟ᱾ ᱦᱟᱹᱭ, ᱦᱟᱹᱭ, ᱠᱚᱲᱟ ᱠᱚ ᱥᱟᱶ ᱜᱮ ᱜᱟᱛᱮᱜ ᱡᱟᱹᱨᱩᱲᱟ, ᱛᱚᱵᱮ ᱥᱮ ᱮᱠᱮᱵᱟᱨᱮ ᱡᱟᱸᱜᱟ ᱠᱚᱨᱮ ᱥᱟᱲᱯᱟ, ᱚᱱᱟ ᱦᱚᱸᱠᱤᱱ ᱪᱮᱫᱟ᱾ ᱟᱫᱚ ᱦᱚᱸᱜᱼᱚᱭ ᱱᱚᱣᱟ ᱫᱚ ᱦᱩᱭᱩᱜ ᱠᱟᱱᱟ ᱟᱢᱥᱤᱜᱩᱲᱤ ᱨᱮᱱᱟᱜ ᱦᱟᱱᱟ ᱫᱟᱜ ᱴᱮᱝᱠᱤ, ᱢᱟᱱᱮ ᱪᱮᱫ ᱱᱚᱸᱰᱮ ᱠᱷᱚᱱ ᱫᱟᱜ ᱠᱚᱠᱚ ᱤᱫᱤᱭᱟ ᱟᱨ ᱪᱮᱫ ᱫᱟᱜ ᱧᱩᱭ ᱞᱟᱹᱜᱤᱫ᱾ ᱟᱨ ᱱᱚᱸᱰᱮ ᱞᱟᱦᱟ ᱛᱮᱞᱮ ᱧᱮᱞ, ᱱᱚᱸᱰᱮ ᱟᱹᱰᱤ ᱠᱟᱡᱟᱠ ᱠᱷᱮᱞᱟ ᱞᱮ ᱦᱮᱡ ᱵᱟᱲᱟᱜ ᱠᱟᱱ ᱛᱟᱦᱮᱸᱫ᱾ ᱱᱮᱛᱟᱨ ᱢᱟ ᱠᱷᱮᱞᱟ ᱠᱚᱠᱚ ᱩᱰᱩᱠ ᱜᱮᱭᱟ, ᱪᱟᱞᱟᱣᱮᱱ ᱵᱚᱪᱷᱚᱨ ᱵᱟᱝ ᱫᱚᱠᱚ ᱩᱰᱩᱠ ᱞᱮᱱ, ᱤᱧ ᱢᱟ ᱵᱟᱝ ᱫᱚ ᱵᱟᱹᱧ ᱦᱮᱡ ᱞᱮᱱ᱾ ᱟᱫᱚ ᱢᱚᱡᱽ ᱱᱚᱛᱮ ᱨᱮᱦᱚᱸ ᱦᱚᱸᱜᱼᱚᱭ ᱱᱚᱸᱰᱮ ᱠᱚ ᱧᱟᱢ ᱠᱟᱫᱟ ᱠᱚᱢᱤᱭᱩᱱᱤᱴᱤ ᱦᱚᱞ᱾ ᱟᱹᱰᱤ ᱞᱟᱹᱴᱩ ᱢᱟ ᱞᱟᱹᱴᱩ ᱜᱮ, ᱟᱹᱰᱤ ᱵᱟᱛᱨᱟᱣ ᱪᱚᱝ ᱠᱚ ᱵᱮᱱᱟᱣ ᱠᱟᱫᱟ᱾ ᱦᱚᱸᱜᱼᱚᱭ ᱱᱚᱸᱰᱮ ᱛᱟᱭᱱᱚᱢ ᱛᱮ ᱠᱷᱮᱞᱟ ᱠᱚ ᱦᱩᱭ ᱞᱮᱱ ᱠᱷᱟᱡ ᱨᱮᱦᱚᱸ ᱯᱮᱲᱟ ᱠᱚ ᱱᱚᱸᱰᱮ ᱫᱩᱲᱩᱵ ᱠᱟᱛᱮ ᱠᱚ ᱧᱮᱞ ᱫᱟᱲᱮᱭᱟᱜᱼᱟ᱾ ᱦᱚᱸᱜᱼᱚᱭ ᱧᱮᱞ ᱯᱮ ᱥᱮ, ᱵᱟᱯ ᱨᱮ ᱵᱟᱯ ᱨᱮ, ᱞᱟᱹᱴᱩ ᱠᱟᱱ ᱜᱮᱭᱟ ᱵᱷᱟᱹᱭ᱾ ᱦᱟᱱᱮ ᱵᱟᱯ ᱨᱮ, ᱟᱹᱰᱤ ᱩᱥᱟᱹᱨᱟ 22-23 ᱥᱚᱨᱠᱟᱨ ᱵᱮᱱᱟᱣ ᱛᱟᱭᱱᱚᱢ ᱟᱹᱰᱤ ᱩᱥᱟᱹᱨᱟ ᱠᱚ ᱵᱮᱱᱟᱣ ᱜᱚᱫ ᱠᱮᱫᱟ᱾ ᱟᱫᱚ ᱵᱷᱤᱛᱨᱤ ᱥᱮᱫ ᱦᱚᱸ ᱵᱚᱞᱚ ᱡᱟᱹᱨᱩᱲᱟ ᱥᱮ ᱪᱮᱫ? ᱞᱟᱹᱴᱩ ᱜᱮᱭᱟ᱾ ᱦᱟᱱᱮ ᱵᱟᱨᱦᱮ ᱥᱮᱫ ᱠᱷᱚᱱ ᱜᱤᱧ ᱩᱫᱩᱜ ᱟᱵᱚᱱᱟ᱾ ᱦᱟᱱᱮ ᱧᱮᱞ ᱛᱟᱵᱚᱱ ᱯᱮ, ᱵᱚᱣᱟ, ᱦᱟᱱᱮ ᱟᱹᱰᱤ ᱢᱚᱡᱽ ᱜᱮᱠᱚ ᱵᱮᱱᱟᱣ ᱠᱟᱫᱟ᱾ ᱟᱨ ᱱᱚᱛᱮ ᱥᱟᱭᱤᱰ ᱥᱮᱱ ᱠᱷᱚᱱ ᱫᱚ ᱱᱚᱛᱮᱢ ᱟᱹᱪᱩᱨ ᱞᱮᱱ ᱠᱷᱟᱡ ᱫᱚ, ᱟᱪᱪᱷᱟ, ᱱᱚᱸᱰᱮ ᱫᱚ ᱴᱚᱭᱞᱮᱴ ᱦᱚᱸ ᱢᱮᱱᱟᱜᱼᱟ, ᱢᱟᱱᱮ ᱴᱚᱭᱞᱮᱴ, ᱱᱚᱣᱟ ᱫᱚ ᱴᱚᱭᱞᱮᱴ, ᱚᱱᱟ ᱞᱟᱹᱜᱤᱫ ᱛᱮ ᱱᱚᱝᱠᱟ ᱠᱚ ᱫᱚᱦᱚ ᱠᱟᱫᱟ᱾ ᱟᱨ ᱱᱚᱣᱟ ᱥᱟᱭᱤᱰ ᱨᱮᱜᱮ ᱦᱟᱱᱮ ᱵᱩᱨᱩ ᱯᱮ ᱧᱮᱞ ᱫᱟᱲᱮᱭᱟᱜᱼᱟ᱾ ᱥᱟᱹᱨᱤᱜᱮ ᱵᱩᱨᱩ ᱟᱹᱰᱤ ᱱᱟᱠᱷᱟ ᱢᱟᱠᱚ ᱠᱟᱹᱢᱤ ᱟᱠᱟᱫ ᱜᱮ ᱱᱚᱛᱮ ᱟᱢᱥᱤᱜᱩᱲᱤ ᱥᱮᱫ ᱢᱟ, ᱟᱞᱮ ᱥᱮᱫ ᱜᱮ ᱛᱷᱚᱨ ᱵᱟᱞᱮ ᱠᱚ ᱵᱮᱱᱟᱣ ᱧᱚᱜ ᱠᱟᱫᱟ ᱱᱚᱝᱠᱟ ᱫᱚ᱾ ᱡᱟᱦᱟᱱᱟᱜ ᱴᱚᱭᱞᱮᱴ ᱠᱚᱫᱚ ᱠᱚ ᱵᱮᱱᱟᱣ ᱠᱟᱫᱟ, ᱠᱤᱱᱛᱩ ᱠᱚᱢᱤᱭᱩᱱᱤᱴᱤ ᱦᱚᱞ ᱞᱟᱦᱟ ᱛᱮᱱᱟᱜ ᱢᱮᱱᱟᱜ ᱜᱮᱭᱟ, ᱢᱟᱨᱮ ᱥᱚᱨᱠᱟᱨ ᱞᱟᱦᱟ ᱛᱮᱱᱟᱜ᱾ ᱱᱟᱣᱟ ᱥᱚᱨᱠᱟᱨ ᱥᱮᱫ ᱠᱷᱚᱱ ᱫᱚ ᱦᱚ ᱵᱮᱱᱟᱣ ᱠᱟᱜ ᱜᱮᱭᱟ ᱠᱚ ᱠᱚᱪᱟ ᱴᱚᱞᱟ ᱠᱚᱨᱮ᱾ ᱤᱧ ᱜᱮ ᱦᱮ ᱵᱟᱹᱧ ᱵᱟᱰᱟᱭᱟ, ᱚᱱᱟ ᱠᱚᱨᱮᱱᱟᱜ ᱠᱷᱚᱵᱚᱨ ᱜᱮ ᱵᱟᱹᱧ ᱦᱟᱛᱟᱣ ᱵᱟᱲᱟᱭᱟ ᱛᱷᱚᱨ᱾ ᱟᱢᱥᱤᱜᱩᱲᱤ ᱨᱮᱱ ᱜᱮ ᱵᱚᱱ ᱠᱩᱞᱤ ᱠᱟᱭ ᱞᱟᱹᱜᱤᱫ ᱥᱮ᱾ ᱢᱟ ᱯᱟᱹᱦᱤᱞ ᱨᱮ ᱟᱢᱟᱜ ᱩᱯᱨᱩᱢ ᱜᱮ ᱟᱪᱪᱷᱟ ᱞᱟᱹᱭ ᱛᱟᱵᱚᱱ ᱢᱮ᱾ ᱡᱚᱦᱟᱨ ᱜᱮ, ᱤᱧᱟᱹᱜ ᱧᱩᱛᱩᱢ ᱯᱨᱚᱫᱷᱟᱱ ᱢᱟᱨᱰᱤ᱾ ᱤᱧ ᱫᱚ ᱱᱚᱣᱟ ᱟᱢᱥᱤᱜᱩᱲᱤ ᱨᱮᱱ ᱭᱩᱛᱷ ᱞᱮᱠᱟᱱ ᱤᱭᱟᱹ ᱠᱟᱹᱱᱟᱹᱧ᱾ ᱟᱪᱪᱷᱟ, ᱦᱮᱸ᱾ ᱛᱚᱵᱮ ᱱᱚᱣᱟ ᱱᱤᱛᱚᱜ ᱡᱮ ᱱᱚᱣᱟ ᱠᱚᱢᱤᱭᱩᱱᱤᱴᱤ ᱦᱚᱞ ᱯᱮ ᱵᱮᱱᱟᱣ ᱠᱮᱫ, ᱛᱚ ᱪᱮᱫ ᱠᱚ ᱠᱟᱹᱢᱤ ᱦᱚᱨᱟ ᱠᱚᱯᱮ ᱯᱟᱨᱚᱢ ᱵᱟᱲᱟ ᱠᱮᱫᱟ ᱥᱮ ᱟᱹᱣᱨᱤ? ᱱᱚᱣᱟ ᱢᱟᱱᱮ ᱢᱤᱴᱤᱝ ᱠᱚ ᱪᱮᱫ ᱠᱚ? ᱦᱮᱸ᱾ ᱱᱚᱣᱟ ᱵᱮᱱᱟᱣ ᱠᱟᱛᱮ ᱢᱤᱴᱤᱝ ᱫᱚ ᱱᱤᱛ ᱫᱷᱟᱹᱵᱤᱡ ᱵᱟᱝ ᱦᱩᱭ ᱠᱟᱱᱟ᱾ ᱟᱨ ᱛᱤᱥ ᱯᱩᱨᱟᱹᱣ ᱠᱟᱱᱟ ᱱᱚᱣᱟ ᱫᱚ? 2024 ᱨᱮᱜᱮ ᱯᱩᱨᱟᱹᱣ ᱠᱟᱱᱟ᱾ ᱱᱚᱣᱟ ᱦᱩᱭ ᱠᱟᱛᱮ ᱢᱚᱡᱽ ᱞᱮ ᱵᱩᱡᱷᱟᱹᱣᱮᱫ ᱜᱮᱭᱟ᱾ ᱢᱟᱱᱮ ᱯᱞᱟᱥᱴᱟᱨ ᱠᱚᱫᱚ ᱴᱷᱤᱠ ᱜᱮᱭᱟ, ᱦᱮᱸ? ᱦᱮᱸ, ᱯᱞᱟᱥᱴᱟᱨ ᱠᱚᱫᱚ ᱴᱷᱤᱠ ᱜᱮᱭᱟ᱾ ᱱᱚᱜᱼᱚᱭ ᱵᱷᱤᱛᱨᱤ ᱥᱮᱫ ᱦᱚᱸ ᱧᱮᱞ ᱫᱟᱲᱮᱭᱟᱜ᱾ ᱦᱮᱸ᱾ ᱯᱞᱟᱥᱴᱟᱨ ᱠᱚᱫᱚ ᱴᱷᱤᱠ ᱜᱮᱭᱟ᱾ ᱦᱳᱭ, ᱪᱮᱛᱟᱱ ᱵᱷᱤᱛᱨᱤ ᱥᱮᱫ᱾ ᱚ, ᱦᱮᱸ, ᱠᱟᱯᱷᱤ ᱦᱚᱸᱜᱼᱚᱭ ᱟᱹᱰᱤ ᱢᱚᱡᱽ ᱜᱮᱭᱟ, ᱢᱚᱡᱽ ᱫᱚ᱾ ᱱᱚᱰᱮ ᱟᱨ ᱚᱠᱟ ᱠᱚ ᱠᱟᱨᱮᱱᱴ ᱨᱮᱭᱟᱜ ᱯᱷᱮᱥᱤᱞᱤᱴᱤ ᱚᱱᱟ ᱵᱟᱹᱱᱩᱜᱼᱟ᱾ ᱦᱮᱸ, ᱠᱟᱨᱮᱱᱴ ᱨᱮᱱᱟᱜ ᱯᱷᱮᱥᱤᱞᱤᱴᱤ ᱨᱮᱱᱟᱜ ᱵᱟᱡᱮᱴ ᱫᱚ ᱵᱟᱝ ᱫᱚ ᱚᱱᱟ ᱨᱮᱫᱚ ᱛᱟᱦᱮᱱ ᱠᱟᱱ ᱵᱟᱝ ᱫᱚ ᱵᱟᱝ᱾ ᱠᱚᱢᱮᱱᱴᱥ ᱠᱟᱛᱮ ᱞᱟᱹᱭ ᱛᱟᱵᱚᱱ ᱯᱮ, ᱚᱠᱟ ᱠᱚᱨᱮ ᱫᱚᱞᱚᱝ ᱠᱚ ᱪᱮᱫ ᱠᱚ ᱵᱟᱝ ᱵᱮᱱᱟᱣ ᱠᱟᱱ ᱛᱟᱵᱚᱱᱟ, ᱟᱯᱮ ᱞᱟᱹᱭᱟᱹᱧ ᱯᱮ ᱦᱟᱸᱜ ᱥᱮ᱾ ᱱᱤᱛᱚᱜ ᱫᱚ ᱤᱧ ᱦᱚᱸ ᱫᱟᱬᱟᱱᱤᱧ ᱮᱦᱚᱵᱚᱜᱼᱟ ᱟᱨ ᱥᱚᱨᱠᱟᱨ ᱠᱩᱞᱤᱧ ᱮᱦᱚᱵᱚᱜᱼᱟ᱾ ᱚᱠᱚᱭᱴᱟᱜ ᱥᱚᱨᱠᱟᱨ ᱨᱮ ᱢᱮᱱᱟᱭᱟ ᱩᱱᱤᱧ ᱠᱩᱞᱤᱭᱮᱭᱟ ᱡᱮ ᱟᱯᱮ ᱪᱮᱫᱟᱜ ᱵᱟᱯᱮ ᱠᱟᱹᱢᱤᱭᱮᱫᱟ, ᱟᱯᱮ ᱪᱮᱫ ᱯᱮ ᱠᱟᱹᱢᱤᱭᱮᱫᱟ ᱥᱮ ᱪᱮᱫ ᱵᱟᱯᱮ ᱠᱟᱹᱢᱤ ᱟᱠᱟᱫᱟ, ᱚᱠᱟ ᱠᱚᱨᱮ ᱠᱚ ᱠᱟᱹᱢᱤ ᱟᱠᱟᱫᱟ ᱚᱱᱟ ᱦᱚᱸᱧ ᱩᱫᱩᱜᱟ, ᱟᱨ ᱚᱠᱟ ᱠᱚᱨᱮ ᱵᱟᱠᱚ ᱠᱟᱹᱢᱤ ᱟᱠᱟᱫᱟ ᱚᱱᱟ ᱦᱚᱸᱧ ᱩᱫᱩᱜᱟ᱾ ᱚᱱᱟᱛᱮ ᱟᱯᱮ ᱴᱷᱮᱱ ᱱᱮᱦᱚᱨᱚᱜ ᱠᱟᱱᱟ, ᱟᱯᱮ ᱠᱚᱢᱮᱱᱴᱥ ᱠᱟᱛᱮ ᱞᱟᱹᱭᱟᱹᱧ ᱯᱮ, ᱟᱯᱮ ᱠᱚᱢᱮᱱᱴᱥ ᱠᱟᱛᱮ ᱞᱟᱹᱭᱟᱹᱧ ᱯᱮ ᱥᱮ ᱚᱠᱟ ᱠᱚᱨᱮ ᱵᱟᱠᱚ ᱠᱟᱹᱢᱤ ᱟᱠᱟᱫᱟ, ᱚᱸᱰᱮ ᱪᱟᱞᱟᱣ ᱠᱟᱛᱮ ᱡᱮ ᱯᱨᱚᱥᱱᱚᱧ ᱩᱫᱩᱜ ᱫᱟᱲᱮᱭᱟᱜᱼᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱰᱮ ᱜᱮ, ᱡᱚᱛᱚ ᱠᱚ ᱡᱚᱦᱟᱨ᱾